ᱪᱮᱫ ᱞᱮᱠᱟ ᱢᱮᱱᱟᱜ ᱯᱮᱭᱟ ᱵᱚᱭᱦᱟ ᱠᱚ? ᱡᱚᱛᱚ ᱱᱟᱯᱟᱭ ᱜᱮ? ᱛᱚ ᱢᱤᱫᱴᱮᱱ ᱵᱮᱥ ᱠᱷᱚᱵᱚᱨ ᱦᱮᱡ ᱠᱟᱱᱟ ᱱᱚᱣᱟ ᱥᱩᱨᱩᱯᱟᱛᱷᱟᱨ ᱨᱮ, ᱡᱮ 21 ᱛᱟᱹᱨᱤᱠᱷ ᱦᱤᱞᱳᱜ ᱰᱚᱠᱴᱚᱨ ᱦᱤᱢᱚᱱᱛᱚ ᱵᱤᱥᱥᱚ ᱥᱚᱨᱢᱟᱭ ᱦᱤᱡᱩᱜ ᱟᱭ, 21 ᱛᱟᱹᱨᱤᱠᱷ, ᱥᱩᱠᱩᱨᱵᱟᱨ ᱦᱤᱞᱳᱜ᱾ ᱛᱚ ᱡᱟᱦᱟᱸᱭ ᱠᱚ ᱚᱱᱟ ᱵᱷᱤᱰᱤᱭᱳ ᱯᱮ ᱧᱮᱞ ᱮᱫᱟ, ᱩᱱᱠᱩ ᱯᱮ ᱜᱚᱢ ᱧᱟᱢ ᱮᱫᱟ ᱠᱷᱟᱡ, ᱦᱤᱡᱩᱜ ᱟᱯᱮ ᱥᱩᱨᱩᱯᱟᱛᱷᱟᱨ ᱠᱚᱞᱮᱡᱽ ᱨᱮ, ᱜᱳᱞᱟᱜᱷᱟᱴ ᱰᱤᱥᱴᱨᱤᱠᱴ, ᱟᱥᱟᱢ᱾ ᱛᱚ ᱦᱤᱡᱩᱜ ᱟᱭ, 11ᱴᱟ ᱵᱟᱡᱟᱭ ᱦᱤᱡᱩᱜ ᱟᱭ, ᱟᱥᱟᱢ ᱨᱮᱱ ᱪᱤᱯ ᱢᱤᱱᱤᱥᱴᱟᱨ᱾ ᱛᱚ ᱡᱚᱛᱚ ᱵᱮᱥ ᱜᱮ ᱢᱮᱱᱟᱜ ᱯᱮᱭᱟ ᱛᱚ, ᱱᱟᱯᱟᱭ ᱜᱮ? ᱛᱚ ᱱᱚᱣᱟᱜᱤᱧ ᱟᱥᱨᱟᱜ ᱠᱟᱱᱟ ᱤᱧ, ᱡᱟᱛᱮ ᱟᱞᱮᱭᱟᱜ ᱪᱮᱱᱮᱞ ᱥᱟᱵᱥᱠᱨᱟᱭᱤᱵ ᱯᱮ, ᱞᱟᱭᱤᱠ ᱯᱮ, ᱛᱚ ᱢᱚᱱᱴᱟ ᱦᱚᱸ ᱴᱷᱤᱠ ᱵᱩᱡᱩᱜᱼᱟ᱾ ᱢᱚᱱᱴᱟ ᱵᱟᱠᱷᱟᱡ ᱴᱷᱤᱠ ᱵᱟᱝ ᱵᱩᱡᱩᱜ ᱠᱟᱱᱟ᱾ ᱛᱚ ᱱᱩᱭ ᱤᱧ ᱵᱟᱹᱦᱩ ᱟᱨ ᱤᱧ ᱨᱮᱱ ᱜᱤᱫᱟᱹᱨ ᱥᱩᱞᱩᱡ ᱠᱟᱛᱷᱟ ᱵᱚᱞ, ᱟᱹᱫᱤᱵᱟᱹᱥᱤ ᱵᱚᱞ ᱫᱮ, ᱠᱳᱱᱳ ᱱᱟᱭ᱾ ᱦᱟᱢᱱᱤᱠᱮᱨ ᱪᱮᱱᱮᱞ ᱥᱟᱵᱥᱠᱨᱟᱭᱤᱵ ᱠᱚᱨᱮ ᱵᱚᱞᱮ ᱫᱮ᱾ বল। তো কিরকম আছে? সবাই ভালে আছে, ঠিকই আছে, বল এখন। বাবু বল, বাবু বল। আমাদের চ্যানেল সাবস্ক্রাইব করবি বলে কি সাপোর্ট খোঁজে, খোঁজ এখন।